ᱟᱹᱰᱤ ᱪᱟᱠᱟ ᱪᱷᱟᱠ, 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 ᱟᱹᱰᱤ ᱪᱟᱠᱟ ᱪᱷᱟᱠ᱾ ᱩᱞᱟᱹᱴ ᱠᱟᱡᱟᱲᱟ ᱠᱚ, ᱩᱞᱟᱹᱴ ᱠᱟᱡᱟᱲᱟ ᱠᱚ, ᱩᱞᱟᱹᱴ ᱠᱟᱡᱟᱲᱟ ᱠᱚ, ᱩᱞᱟᱹᱴ ᱠᱟᱡᱟᱲᱟ ᱠᱚ᱾ ᱛᱟᱲᱟᱢ ᱢᱮ, ᱮ ᱢᱟᱹᱭ ᱞᱚᱜᱚᱱ ᱛᱟᱲᱟᱢ ᱢᱮ᱾ ᱥᱟᱡᱚᱜ ᱥᱟᱡᱚᱜ ᱢᱮ, ᱮ ᱢᱟᱹᱭ ᱞᱚᱜᱚᱱ ᱥᱟᱡᱚᱜ ᱢᱮ᱾ ᱛᱟᱲᱟᱢ ᱛᱟᱲᱟᱢ ᱢᱮ, ᱮ ᱢᱟᱹᱭ ᱞᱚᱜᱚᱱ ᱛᱟᱲᱟᱢ ᱢᱮ᱾ ᱥᱟᱡᱚᱜ ᱥᱟᱡᱚᱜ ᱢᱮ, ᱮ ᱢᱟᱹᱭ ᱞᱚᱜᱚᱱ ᱥᱟᱡᱚᱜ, ᱢᱟᱹᱭ ᱞᱚᱜᱚᱱ ᱛᱟᱲᱟᱢ ᱢᱮ᱾ ᱥᱟᱡᱚᱜ ᱥᱟᱡᱚᱜ ᱢᱮ, ᱮ ᱢᱟᱹᱭ ᱞᱚᱜᱚᱱ ᱥᱟᱡᱚᱜ ᱢᱮ, ᱞᱚᱜᱚᱱ ᱥᱟᱡᱚᱜ ᱢᱮ᱾ ᱦᱳᱭ ᱫᱟᱹᱭ ᱢᱟᱹᱭ ᱫᱮᱞᱟ, ᱦᱳᱭ ᱫᱟᱹᱭ ᱢᱟᱹᱭ ᱫᱮᱞᱟ, ᱦᱳᱭ ᱫᱟᱹᱭ ᱢᱟᱹᱭ ᱫᱮᱞᱟ᱾ ᱛᱤ ᱢᱮᱞᱚᱱ ᱟᱢ ᱠᱟᱱ ᱵᱟᱪᱚᱢ ᱞᱟᱡᱟᱢ ᱠᱟᱱ, ᱟᱢᱟᱜ ᱵᱷᱮᱱᱴᱤ ᱥᱩᱠᱟᱹ ᱯᱚᱴᱚᱢ ᱵᱟᱪᱚᱢ ᱮᱢᱚᱜ ᱠᱟᱱ᱾ ᱠᱟᱵᱨᱟ ᱯᱩᱥᱤ ᱢᱮᱞᱚᱱ ᱟᱢ ᱠᱟᱱ ᱵᱟᱪᱚᱢ ᱞᱟᱡᱟᱢ ᱠᱟᱱ, ᱟᱢᱟᱜ ᱵᱷᱮᱱᱴᱤ ᱥᱩᱠᱟᱹ ᱯᱚᱴᱚᱢ ᱵᱟᱪᱚᱢ ᱮᱢᱚᱜ ᱠᱟᱱ᱾ ᱛᱟᱦᱮᱱᱟ, ᱨᱚᱯᱚᱲ ᱛᱟᱦᱮᱱᱟ᱾ ᱨᱤᱦᱤᱲ ᱵᱤᱫᱤᱲ ᱛᱩᱢᱫᱟᱜ ᱴᱟᱢᱟᱠ ᱟᱛᱮ ᱟᱬᱛᱤ ᱦᱚᱴᱚ ᱠᱟᱜ ᱠᱟᱱᱟᱭ ᱩᱲᱤᱥᱥᱟ, ᱵᱤᱦᱟᱨ, ᱵᱮᱝᱜᱚᱞ, ᱜᱚᱴᱟ ᱦᱩᱞᱟᱹ ᱪᱚᱢᱠᱟ ᱵᱟᱜᱟᱱ᱾ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱞᱚᱵᱚᱱ ᱦᱤᱲᱤᱧ ᱢᱟ᱾ ᱦᱳᱭ ᱦᱤᱞᱤ ᱫᱟᱹᱭ ᱢᱟᱹᱭ ᱠᱚ ᱫᱮᱞᱟ, ᱨᱚᱰ ᱰᱟᱹᱠᱤ ᱥᱚᱭ ᱥᱟᱯᱲᱟᱣ ᱠᱟᱛᱮ ᱜᱮ ᱠᱟᱥᱚ ᱞᱮᱦᱮᱨ ᱠᱚᱫᱚᱨ ᱫᱮᱞᱟ, ᱞᱮᱦᱮᱨ ᱠᱚᱫᱚᱨ ᱫᱮᱞᱟ, ᱞᱮᱦᱮᱨ ᱠᱚᱫᱚᱨ ᱫᱮᱞᱟ, ᱞᱮᱦᱮᱨ ᱠᱚᱫᱚᱨ ᱫᱮᱞᱟ᱾